ᱟᱭᱢᱟ ᱨᱮᱭᱟᱜ ᱠᱟᱛᱷᱟ ᱠᱟᱱᱟ, ᱵᱟᱠᱷᱟᱡ ᱨᱚᱲ ᱟᱸᱡᱚᱢᱚᱜᱼᱟ᱾ ᱪᱚᱞᱮ, ᱮᱠᱫᱚᱢ ᱛᱮᱭᱟᱨ ᱯᱮ ᱛᱟᱦᱮᱱᱟ ᱟᱨ ᱯᱩᱨᱟᱹ ᱫᱩᱱᱤᱭᱟᱹ ᱠᱚ ᱧᱮᱞᱮ ᱯᱮ᱾ ᱟᱭᱢᱟ ᱦᱚᱲ ᱠᱟᱴᱟ ᱯᱮ ᱞᱟᱦᱟᱣ ᱠᱟᱜ, ᱛᱟᱭᱚᱢ ᱧᱚᱜ ᱯᱮ ᱥᱮ᱾ ᱮᱠᱫᱚᱢ ᱢᱤᱫ ᱞᱟᱭᱤᱱ ᱨᱮ ᱛᱟᱦᱮᱱ ᱯᱮ᱾ ᱟᱨ ᱚᱱᱮ ᱢᱮᱱ ᱠᱮᱫ ᱞᱮᱠᱟ, ᱠᱚᱢ ᱥᱮ ᱠᱚᱢ ᱦᱟᱱᱟ ᱛᱟᱞᱟ ᱴᱟᱺᱰᱤ ᱫᱚ ᱠᱚᱢ ᱥᱮ ᱠᱚᱢ ᱤᱫᱤ ᱥᱮᱴᱮᱨ ᱯᱮ ᱮᱱᱛᱮ, ᱟᱨ ᱵᱟᱠᱷᱟᱡ ᱮᱸᱰᱮ ᱠᱷᱚᱡ ᱜᱮ ᱵᱟᱭ ᱞᱟᱦᱟᱜᱼᱟ ᱩᱱᱤ ᱫᱚ᱾ ᱚᱱᱠᱟ ᱫᱚ ᱵᱟᱝ, ᱠᱷᱟᱹᱞᱤ ᱠᱟᱰᱟ ᱤᱫᱤ ᱞᱟᱹᱜᱤᱫ ᱫᱚ ᱟᱞᱚᱯᱮ, ᱚᱱᱠᱟ ᱞᱟᱹᱜᱤᱫ ᱟᱞᱚᱯᱮ ᱵᱚᱞᱚᱜ ᱛᱟᱵᱚᱱᱟ, ᱴᱷᱤᱠ ᱜᱮᱭᱟ? ᱚᱱᱟ ᱞᱟᱹᱜᱤᱫ ᱱᱚᱣᱟ ᱥᱯᱳᱨᱴ ᱞᱮ ᱦᱩᱭ ᱦᱚᱪᱚᱭᱮᱫᱟ᱾ ᱦᱮᱸ ᱢᱟ, ᱦᱟᱯᱮ, ᱦᱟᱯᱮ᱾ ᱦᱟᱯᱮ, ᱨᱩᱠ, ᱨᱩᱠ, ᱨᱩᱠ᱾ ᱢᱟ, ᱚᱱᱟ ᱥᱩᱛᱨᱤ ᱟᱯᱮ ᱛᱤᱡ ᱯᱮᱥᱮ᱾ ᱫᱤᱯᱤᱞ ᱞᱟᱸᱜᱟ ᱠᱟᱱᱟ ᱠᱚ ᱢᱚᱱᱳᱡᱽ ᱫᱟ, ᱴᱷᱤᱠ ᱜᱮᱭᱟ? ᱦᱮᱸ, ᱟᱢ ᱧᱮᱞ ᱴᱷᱤᱠ ᱢᱮᱥᱮ, ᱤᱧ ᱦᱟᱸᱜ ᱧᱮᱞ ᱴᱷᱤᱠᱟ ᱚᱱᱛᱮ᱾ ᱮᱠ, ᱫᱳ, ᱛᱤᱱ, ᱪᱚᱞᱤᱭᱮ᱾ ᱪᱚᱞᱤᱭᱮ᱾ ᱢᱟ, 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 ᱡᱳᱨ ᱨᱟᱠᱟᱵ ᱯᱮ᱾ ᱩᱲᱟᱹ ᱯᱮ, ᱩᱲᱟᱹ ᱱᱟ, ᱩᱲᱟᱹ ᱯᱮ, ᱟᱯᱮ ᱦᱚᱸ ᱛᱮ ᱪᱮᱫᱟᱜ ᱱᱚᱰᱮ ᱯᱮ ᱛᱤᱸᱜᱩᱭᱮᱱ? ᱢᱟ, ᱱᱩᱭ ᱢᱟ ᱮᱦᱚᱵ ᱨᱮᱜᱮ ᱫᱟᱜ ᱫᱩᱞ ᱪᱟᱵᱟ ᱠᱟᱜ᱾ ᱴᱟᱯ, ᱴᱩᱯ, ᱴᱟᱯ, ᱴᱩᱯ, ᱴᱟᱯ, ᱴᱩᱯ, ᱴᱟᱯ, ᱴᱩᱯ, ᱴᱟᱯ, ᱴᱟᱯ᱾ ᱪᱮᱞᱮ ᱡᱳᱨ ᱞᱟᱜᱟ ᱯᱮ᱾ ᱢᱟ, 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 ᱥᱟᱵ ᱠᱮᱫᱮᱭᱟ, ᱦᱟᱸᱜ, ᱥᱟᱵ ᱠᱮᱫᱮᱭᱟ, ᱥᱟᱵ ᱠᱮᱫᱮᱭᱟ, ᱥᱟᱵ ᱠᱮᱫᱮᱭᱟ, ᱥᱟᱵ ᱠᱮᱫᱮᱭᱟ᱾ ᱢᱟ, ᱥᱟᱵ, ᱥᱟᱵ, ᱥᱟᱵ᱾ ᱦᱩᱢᱢᱮ, ᱦᱩᱢᱢᱮ, ᱦᱩᱢᱢᱮ᱾ ᱮᱠ, ᱫᱳ, ᱛᱤᱱ᱾ ᱦᱟᱹᱱᱤᱴᱟᱜ, ᱦᱮᱸ, ᱦᱮᱸ᱾ ᱮᱠ, ᱫᱳ, ᱛᱤᱱ᱾ ᱢᱟᱨᱟᱝ ᱠᱷᱤᱞᱟᱲᱤ ᱜᱮ ᱦᱚ, ᱱᱚᱣᱟ ᱴᱟᱺᱰᱤ ᱨᱮᱦᱚᱸ᱾ ᱦᱮᱞᱳ᱾ ᱢᱟ, ᱟᱞᱚᱯᱮ ᱫᱩᱞᱟ, ᱟᱞᱚᱯᱮ ᱫᱩᱞᱟ, ᱟᱯᱮ ᱯᱮ ᱞᱚᱥᱚᱫ ᱪᱟᱵᱟ ᱛᱟᱞᱮ᱾ ᱠᱟᱞᱚᱢ ᱥᱮᱫ ᱫᱚ ᱱᱚᱰᱮ ᱱᱚᱝᱠᱟᱭᱟ᱾ ᱠᱷᱟᱯᱨᱟ ᱡᱚᱞᱟ ᱨᱮᱦᱚᱸ ᱱᱩᱭ ᱱᱩᱠᱤᱱ ᱠᱤᱱ ᱟᱱᱴᱟᱣ ᱞᱮᱱᱟ᱾ ᱦᱮᱸ, ᱠᱷᱟᱯᱨᱟ ᱢᱚᱱᱳᱡᱽ ᱫᱟ, ᱚᱠᱟ ᱠᱟᱛᱷᱟᱢ ᱢᱮᱱᱮᱫ ᱛᱟᱦᱮᱸ, ᱚᱱᱟ ᱜᱮ ᱦᱩᱭᱱᱟ᱾ ᱟᱭᱢᱟ ᱦᱚᱲ ᱢᱟ ᱚᱸᱰᱮ ᱠᱷᱚᱡ ᱜᱮ ᱵᱟᱠᱚ ᱞᱟᱲᱟᱣ ᱞᱮᱱ᱾ ᱟᱫᱚ ᱚᱱᱟ ᱜᱮ ᱢᱟᱧ ᱫᱚᱥᱟᱨᱤᱧ ᱢᱮᱛᱟᱢ ᱠᱟᱱ, ᱱᱤᱭᱚᱢ ᱵᱚᱞᱮ ᱮᱠᱫᱚᱢ ᱚᱱᱟ ᱯᱟᱨᱚᱢ ᱟᱹᱪᱩ ᱠᱚ ᱞᱮᱠ ᱛᱟᱦᱮᱸ ᱠᱟᱱᱟ᱾ ᱚᱠᱚᱭ ᱵᱟᱭ ᱯᱟᱨᱚᱢᱟ, ᱩᱱᱤ ᱫᱚ ᱠᱟᱸᱰᱟ ᱜᱮ ᱵᱟᱭ ᱯᱟᱲᱟᱣᱟ, ᱚᱱᱠᱟ ᱡᱟᱹᱨᱩᱲ ᱠᱟᱱᱟ᱾ ᱦᱮᱸ, ᱟᱫᱚ ᱚᱱᱟ ᱢᱟᱧ ᱞᱟᱹᱭᱮᱫ ᱛᱟᱦᱮᱸ ᱠᱟᱱ ᱜᱮ᱾ ᱟᱪᱪᱷᱟ, ᱧᱩᱛᱩᱢ ᱪᱮᱫ ᱠᱟᱱ ᱛᱟᱢᱟ? ᱦᱟᱯᱳᱭ, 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 ᱢᱟᱭᱤᱠ ᱨᱮᱧ ᱠᱩᱞᱤ ᱞᱮᱜᱮ᱾ ᱳ ᱦᱚ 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 ᱦᱚ᱾ ᱦᱟᱯᱳᱭ, ᱦᱟᱯᱳᱭ, ᱦᱟᱯᱳᱭ᱾ चलिए, सेकंड हाफ के लिए प्लेयर पोजीशन ले लीजिए। भागलपुर और एफसी सोरेन स्टार बौद्ध घुटू महेशपुर, सेकंड हाफ का मैच के लिए कृपया करके आप पोजीशन ले लीजिए। अब स्पोर्ट्स का जो प्रोग्राम था, जो सबसे ᱦᱟᱯᱳᱭ, ᱦᱟᱯᱳᱭ, ᱦᱟᱯᱳᱭ᱾ बेसब्री से सबको इंतजार था, वो स्पोर्ट्स का प्रोग्राम हो गया है। ᱫᱤᱞ ᱨᱮᱢ ᱯᱷᱚᱥᱴᱚ ᱠᱮᱫᱟ᱾ ᱟᱢ ᱚᱠᱟ ᱨᱮᱱ ᱠᱟᱱᱟᱢ? ᱯᱩᱨᱟᱹ ᱟᱹᱛᱩ ᱧᱩᱛᱩᱢ, ᱯᱩᱨᱟᱹ ᱰᱤᱴᱮᱞ ᱞᱟᱹᱭ ᱛᱟᱢ᱾ ᱢᱟᱹᱞᱤᱯᱟᱲᱟ᱾ ᱯᱟᱠᱚᱲ᱾ ᱧᱩᱛᱩᱢ, ᱧᱩᱛᱩᱢ ᱞᱟᱹᱭ ᱞᱟᱦᱟ ᱞᱮᱢ᱾ ᱟᱨ ᱠᱷᱟᱯᱨᱟ ᱡᱚᱞᱟ ᱨᱮᱦᱚᱸ ᱟᱢ ᱜᱮᱢ ᱯᱷᱚᱥᱴᱚ ᱞᱮᱱᱟ᱾ ᱪᱮᱫ ᱧᱩᱛᱩᱢ ᱵᱟᱭ ᱞᱟᱹᱭ ᱞᱮᱫ? ᱧᱩᱛᱩᱢ᱾ ᱵᱤᱴᱤ ᱢᱩᱨᱢᱩ, ᱢᱟᱹᱞᱤᱯᱟᱲᱟ᱾ ᱵᱟᱵᱟ ᱧᱩᱛᱩᱢ ᱫᱚ? ᱵᱤᱴᱤ ᱢᱩᱨᱢᱩ, ᱢᱟᱹᱞᱤᱯᱟᱲᱟ᱾ ᱵᱟᱵᱟ ᱧᱩᱛᱩᱢ? ᱫᱤᱱᱟᱹᱭ ᱢᱩᱨᱢᱩ᱾ ᱚ, ᱴᱷᱤᱠ ᱜᱮᱭᱟ᱾ ᱴᱷᱤᱠ, ᱱᱟᱯᱟᱭ᱾ ᱥᱮᱠᱮᱱᱰ ᱵᱟᱞᱟ ᱚᱠᱚᱭ ᱫᱟ? ᱥᱮᱠᱮᱱᱰ ᱵᱟᱞᱟ? ᱥᱮᱠᱮᱱᱰ ᱵᱟᱞᱟ ᱟᱢ ᱦᱮᱡ ᱞᱮᱱᱟ, ᱥᱮᱠᱮᱱᱰ ᱵᱟᱞᱟ᱾ ᱴᱷᱤᱠ ᱢᱩᱞᱩᱡ ᱭᱟ ᱞᱟᱸᱫᱟᱭ ᱫᱟ᱾ ᱯᱟᱹᱠᱩᱲ ᱨᱮᱱ ᱱᱩᱠᱤᱱ ᱤᱧ ᱵᱟᱰᱟᱭ ᱦᱚᱪᱚ ᱠᱟᱱᱟ ᱦᱳ ᱵᱚᱭᱦᱟ, ᱜᱷᱟᱲᱟ ᱫᱟᱹᱲ ᱨᱮᱱ ᱥᱩᱯᱟᱨ ᱥᱴᱟᱨ᱾ ᱟᱨ ᱱᱩᱭ ᱫᱚ ᱜᱳᱠᱩᱞᱯᱩᱨ ᱨᱮ ᱡᱤᱛᱟᱹᱣ ᱞᱮᱱᱟ ᱵᱚᱱ ᱱᱩᱭ ᱫᱚ, ᱱᱩᱭ᱾ ᱜᱳᱠᱩᱞᱯᱩᱨ ᱨᱮ ᱡᱤᱛᱟᱹᱣ ᱞᱮᱱᱟ᱾ ᱦᱮᱸ, ᱟᱫᱚ ᱧᱩᱛᱩᱢ ᱟᱪᱪᱷᱟ ᱠᱩᱞᱤ ᱞᱟᱦᱟ ᱞᱮᱢ᱾ ᱪᱟᱞᱤᱭᱮ, ᱟᱢᱟᱜ ᱧᱩᱛᱩᱢ ᱪᱮᱫ ᱠᱟᱱᱟ? ᱟᱨ ᱚᱠᱟ ᱨᱮᱱ ᱦᱚᱲ ᱠᱚ ᱵᱟᱰᱟᱭ ᱠᱚ ᱢᱮᱱ ᱡᱚᱝ ᱠᱟᱱᱟ᱾ ᱵᱚᱞᱮ ᱜᱷᱟᱲᱟ ᱫᱟᱹᱲ ᱨᱮ ᱪᱟᱦᱮ ᱜᱳᱠᱩᱞᱯᱩᱨ ᱠᱟᱱ, ᱪᱟᱦᱮ ᱠᱷᱟᱯᱨᱟᱡᱚᱞᱟ ᱠᱟᱱ, ᱪᱟᱦᱮ ᱱᱚᱣᱟ ᱪᱮᱫ ᱯᱩᱨ ᱠᱟᱱ? ᱟᱨ ᱪᱮᱫ ᱫᱤᱯᱤᱞ ᱠᱟᱛᱮ? ᱠᱟᱞᱤᱫᱟᱥᱯᱩᱨ ᱠᱟᱱ, ᱱᱚᱰᱮ ᱦᱚᱸ ᱟᱢ ᱯᱩᱨ ᱯᱩᱨᱮᱢ ᱯᱩᱨ ᱯᱩᱨ ᱠᱟᱱᱟ᱾ ᱟᱞᱮ ᱴᱷᱮᱱ 4000᱾ ᱧᱩᱛᱩᱢ ᱫᱚ ᱥᱩᱦᱟᱜᱤᱱᱤ ᱠᱤᱥᱠᱩ, ᱤᱧ ᱫᱚ ᱢᱚᱝᱞᱟᱯᱟᱲᱟ ᱠᱷᱚᱱ᱾ ᱢᱚᱝᱞᱟᱯᱟᱲᱟ ᱠᱷᱚᱡ? ᱢᱚᱝᱞᱟᱯᱟᱲᱟ ᱠᱷᱚᱡ᱾ ᱟᱨ ᱢᱤᱫᱴᱮᱡ ᱚᱠᱚᱭᱴᱟᱜ? ᱚ᱾ ᱵᱟᱨᱭᱟ ᱜᱮ, ᱵᱟᱨᱭᱟ᱾ ᱵᱟᱨᱭᱟ ᱜᱮ, ᱚ, ᱴᱷᱤᱠ᱾ ᱵᱟᱨᱭᱟ ᱜᱮ, ᱵᱟᱨᱭᱟ ᱜᱮ᱾ ᱴᱷᱤᱠ ᱜᱮᱭᱟ᱾ ᱪᱟᱞᱤᱭᱮ, ᱟᱭᱢᱟ ᱟᱭᱢᱟ ᱥᱟᱨᱦᱟᱣ᱾ ᱱᱩᱠᱤᱱ ᱜᱮ ᱥᱩᱯᱟᱨ ᱥᱴᱟᱨ ᱠᱟᱱᱟ ᱠᱤᱱ, ᱦᱟᱨ ᱜᱨᱟᱣᱩᱱᱰ ᱨᱮ ᱜᱷᱟᱲᱟ ᱫᱟᱹᱲ ᱨᱮ ᱵᱟᱡᱤ ᱠᱤᱱ ᱛᱟᱣ ᱫᱟ᱾ ᱱᱩᱠᱤᱱ ᱚᱱᱟ ᱨᱮᱱ ᱪᱟᱢᱯᱤᱭᱟᱱ ᱠᱟᱱᱟ ᱠᱤᱱ ᱢᱟᱱᱚᱡᱽ ᱫᱟ᱾ ᱱᱩᱠᱤᱱ ᱵᱟᱠᱚ ᱦᱟᱨᱟᱣ ᱫᱟᱲᱮᱭᱟᱠᱤᱱ ᱠᱟᱱᱟ, ᱢᱮᱱᱠᱷᱟᱱ ᱱᱩᱭ ᱢᱟᱹᱞᱤᱯᱟᱲᱟ ᱵᱟᱞᱟᱧ ᱧᱮᱞᱮ ᱠᱟᱱᱟ, ᱱᱮᱛᱟᱨ ᱟᱹᱰᱤ ᱯᱷᱚᱨᱢ ᱨᱮ ᱢᱮᱱᱟᱭᱟ᱾ ᱟᱹᱰᱤ ᱯᱷᱚᱨᱢ ᱨᱮ ᱢᱮᱱᱟᱭᱟ, ᱚᱲᱟᱜ ᱨᱮᱦᱚᱸᱭ ᱫᱟᱹᱲ ᱫᱟ ᱱᱩᱭ, ᱵᱤᱱᱟᱹ ᱫᱟᱹᱲ ᱛᱮ ᱵᱟᱝ ᱦᱩᱭᱩᱜᱼᱟ ᱛᱩᱥᱟᱨ᱾ ᱢᱮᱱᱠᱷᱟᱱ ᱱᱩᱭ ᱛᱟᱭᱚᱢ ᱵᱟᱞᱤ ᱱᱩᱭᱮ ᱮᱫᱽᱨᱮᱜ ᱠᱟᱱᱟ, ᱢᱮᱱᱫᱟᱭ, "ᱵᱤᱴᱤ, ᱱᱚᱸᱰᱮᱢ ᱦᱟᱨᱟᱣ ᱠᱟᱫᱤᱧᱟ, ᱮᱴᱟᱜ ᱨᱮᱞᱟᱝ ᱫᱮᱠᱷᱟᱣᱟᱢ ᱠᱟᱱᱟ ᱦᱟᱸᱜ᱾"